ᱠᱟᱰᱟ ᱜᱩᱯᱤ ᱨᱤ ᱜᱩᱧᱩ ᱵᱚᱱᱟ ᱞᱮᱫ, ᱚᱞ ᱪᱤᱠᱤ ᱚᱞ ᱵᱩᱦᱤ ᱫᱚ ᱟᱲᱟᱜ ᱟᱠᱟᱫ ᱢᱮ ᱟᱨ ᱵᱮᱝᱜᱚᱞ ᱩᱰᱤᱥᱟ ᱨᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱨᱮᱯᱮ ᱛᱟᱦᱮᱸ ᱠᱚᱜᱼᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱟᱯᱮ ᱦᱚᱸ ᱱᱟᱯᱟᱭ ᱨᱮᱜᱮ ᱛᱟᱦᱮᱸ ᱠᱚᱜ ᱛᱟᱵᱚᱱ ᱯᱮ᱾ ᱟᱨ ᱱᱤᱛᱚᱝ ᱫᱚ ᱛᱟᱵᱚ ᱛᱮᱦᱮᱧ ᱦᱩᱭᱩᱜ ᱠᱟᱱᱟ ᱪᱮᱫ ᱵᱟᱨ ᱜᱚ? ᱪᱮᱫ ᱵᱟᱨ ᱪᱚ? ᱱᱤᱛᱚᱜ ᱥᱟᱰᱮ ᱠᱟᱱᱟ ᱛᱟᱵᱚ 8ᱴᱟ᱾ ᱟᱨ ᱱᱤᱛᱚᱜ ᱩᱛᱟᱹᱨ ᱨᱮᱱᱟᱜ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱵᱟᱦᱟ ᱠᱚ ᱢᱟᱞᱟ ᱠᱚ ᱜᱟᱞᱟᱝ ᱜᱟᱞᱟᱝ ᱛᱮ ᱴᱟᱭᱤᱢ ᱟᱹᱰᱤ ᱜᱟᱱ ᱪᱟᱞᱟᱣᱮᱱᱟ᱾ ᱟᱨ ᱡᱚᱢ ᱠᱚ ᱟᱹᱣᱨᱤ ᱦᱩᱭᱩᱜᱼᱟ, ᱵᱨᱟᱥ ᱵᱟᱲᱟ ᱠᱚᱫᱚ ᱦᱩᱭ ᱟᱠᱟᱱᱟ᱾ ᱟᱨ ᱱᱚᱛᱮ ᱨᱮ ᱠᱩᱞᱦᱤ ᱥᱮᱫ ᱨᱮ ᱫᱩᱲᱩᱵ ᱵᱟᱲᱟ ᱛᱤᱸᱜᱩ ᱵᱟᱲᱟ ᱦᱩᱭ ᱟᱠᱟᱱᱟ, ᱵᱚᱥ ᱚᱯᱮᱠᱠᱷᱟ ᱨᱮ ᱢᱮᱱᱟᱜ ᱞᱮᱭᱟ᱾ ᱟᱨ ᱵᱟᱦᱟ ᱟᱹᱠᱷᱨᱤᱧ, ᱵᱟᱨᱭᱟ ᱵᱚᱥ ᱨᱮᱫᱚ ᱟᱹᱠᱷᱨᱤᱧ ᱠᱮᱜᱼᱟ ᱞᱤᱧ, ᱟᱨ ᱢᱤᱫᱴᱟᱝ ᱵᱚᱥ ᱱᱟᱜ ᱵᱟᱹᱠᱤ ᱢᱮᱱᱟᱜᱼᱟ, ᱚᱱᱟ ᱵᱟᱠᱷᱨᱟ ᱜᱟᱞᱟᱝ ᱦᱩᱭ ᱟᱠᱟᱱᱟ᱾ ᱛᱮᱦᱮᱧ ᱫᱚ ᱯᱩᱨᱟᱹ ᱡᱤᱞᱤᱧ ᱜᱮ, ᱟᱨ ᱪᱮᱫ ᱞᱮᱠᱟ ᱰᱤᱡᱟᱭᱤᱱ ᱱᱟᱜ ᱜᱟᱞᱟᱝ ᱟᱠᱟᱱᱟ ᱛᱮᱦᱮᱧᱟᱜ ᱵᱟᱦᱟ ᱢᱟᱞᱟᱧ ᱫᱮᱠᱷᱟᱣ ᱧᱚᱜ ᱟᱯᱮᱭᱟ᱾ ᱫᱟᱨᱮ ᱨᱮᱞᱮ ᱟᱠᱟ ᱟᱠᱟᱫ᱾ ᱱᱚᱜᱼᱚᱭ ᱛᱟᱨᱟ ᱥᱚᱠᱛᱚ ᱡᱤᱞᱤᱧ ᱚᱛ ᱨᱮ ᱵᱷᱤᱲᱟᱹᱜᱼᱟ ᱛᱟᱵᱚ᱾ ᱵᱚᱥ ᱡᱤᱞᱤᱧ ᱵᱚᱥ ᱠᱟᱱ ᱫᱚ, ᱚᱱᱟᱛᱮ ᱛᱮᱦᱮᱧ ᱫᱚ ᱡᱤᱞᱤᱧ ᱫᱷᱟᱨᱟ, ᱟᱨ ᱵᱟᱦᱟ ᱮᱠᱥᱴᱨᱟᱭᱮᱱᱟ ᱥᱮ, ᱚᱱᱟᱛᱮ ᱛᱮᱦᱮᱧ ᱫᱚ ᱢᱟᱨᱟᱝ ᱫᱷᱟᱨᱟ ᱵᱟᱦᱟ ᱢᱟᱞᱟ ᱜᱟᱞᱟᱝ ᱦᱩᱭᱱᱟ᱾ ᱟᱨ ᱢᱤᱫᱴᱟᱝ ᱵᱟᱵᱟ ᱦᱚᱲᱮ ᱦᱮᱡ ᱟᱠᱟᱱᱟ ᱛᱟᱵᱚ, ᱟᱫᱚ ᱥᱮᱨᱮᱧ ᱧᱚᱜ ᱦᱚᱪᱚᱭᱟᱵᱚ ᱟᱡᱟᱜ ᱥᱮᱨᱮᱧ᱾ ᱟᱨ ᱛᱤᱨᱭᱳ ᱠᱚᱢᱟ ᱟᱹᱰᱤ ᱪᱮᱦᱨᱟ ᱜᱮ ᱚᱨᱚᱝ ᱮᱜᱼᱟᱭ᱾ ᱟᱫᱚ ᱚᱲᱟᱜ ᱚᱲᱟᱜ ᱮ ᱵᱚᱞᱚᱱ ᱠᱟᱱᱟ, ᱵᱟᱝ ᱫᱚ ᱪᱮᱫ ᱞᱮᱠᱟ ᱟᱠᱟᱱ, ᱚᱱᱠᱟ ᱯᱟᱜᱽᱞᱟ ᱟᱠᱟᱱᱟᱭ ᱪᱮ ᱪᱤᱠᱟᱹ ᱟᱠᱟᱱᱟᱭ, ᱚᱱᱟ ᱢᱟ ᱵᱟᱵᱚ ᱵᱟᱲᱟᱭᱟ ᱱᱟᱦᱟᱜ᱾ ᱛᱚ ᱢᱟᱱᱮ ᱥᱮᱨᱮᱧ, ᱟᱹᱞᱤᱧ ᱞᱤᱧ ᱢᱮᱛᱟᱭ ᱠᱟᱱᱟ ᱥᱮ ᱥᱮᱨᱮᱧ ᱧᱚᱜ ᱢᱮ ᱛᱟᱵᱚᱱ, ᱛᱟᱨᱯᱚᱨᱮ ᱢᱮᱱᱮᱫᱼᱟ ᱴᱷᱤᱠ ᱜᱮᱭᱟ, ᱵᱷᱤᱰᱤᱭᱳᱧ ᱵᱤᱱ, ᱚᱱᱠᱟ ᱢᱮᱱᱮᱫᱼᱟ᱾ ᱛᱚ ᱪᱚᱞᱚ ᱴᱷᱤᱠ ᱜᱮᱭᱟ, ᱥᱮᱨᱮᱧ ᱵᱚ ᱟᱸᱡᱚᱢ ᱧᱚᱜ ᱞᱮᱜᱮ ᱪᱮᱫ ᱞᱮᱠᱟᱭ ᱥᱮᱨᱮᱧᱮᱜᱼᱟ ᱱᱟᱦᱟᱜ᱾ ᱟᱨ ᱱᱩᱭ ᱫᱚ ᱠᱟᱹᱦᱩ ᱵᱮᱲᱟ ᱨᱤᱱᱤᱡ ᱵᱟᱵᱟ ᱦᱚᱲ ᱠᱟᱱᱟᱭ ᱱᱟᱦᱟᱜ᱾ ᱠᱟᱹᱦᱩ ᱛᱩᱠᱟᱹ ᱫᱚ᱾ ᱠᱟᱹᱦᱩ ᱛᱩᱠᱟᱹ᱾ ᱦᱳᱭ᱾ ᱠᱟᱹᱦᱩ ᱛᱩᱠᱟᱹ ᱨᱤᱱᱤᱡ ᱵᱟᱵᱟ ᱦᱚᱲ ᱠᱟᱱᱟᱭ ᱱᱟᱦᱟᱜ᱾ ᱪᱚᱞᱚ ᱵᱚ ᱥᱮᱨᱮᱧ ᱧᱚᱜ ᱦᱚᱪᱚ ᱞᱮᱜᱮ ᱪᱮᱫ ᱞᱮᱠᱟ ᱱᱟᱦᱟᱜ ᱮ ᱥᱮᱨᱮᱧᱮᱜᱼᱟ᱾ ᱥᱩᱠᱟᱱ ᱱᱤᱧ ᱜᱤᱭᱩᱧᱟ ᱜᱩᱣᱟᱯᱮᱭᱟ, ᱴᱟᱲᱟ ᱴᱩᱲᱩ ᱠᱟᱴᱮᱧ ᱡᱚᱢ ᱪᱟᱯᱮ᱾ ᱵᱤᱫᱩ ᱪᱟᱸᱫᱟᱱ ᱵᱩᱨᱩ ᱨᱮ ᱜᱟᱭᱚ, ᱱᱟᱯᱟᱭ ᱱᱟᱯᱟᱭ ᱨᱟᱦᱟ ᱢᱮᱱᱟᱜ ᱫᱚ᱾ ᱚᱠᱚᱭ ᱠᱚᱯᱮ ᱵᱮᱢᱟᱨ ᱟᱡᱟᱨᱚᱭᱚ, ᱤᱧ ᱜᱤᱭᱩ ᱨᱟᱱ ᱵᱮᱥ ᱯᱮ᱾ ᱦᱚᱲ ᱦᱚᱲ ᱵᱟᱠᱚ ᱵᱩᱡᱷᱟᱹᱣᱟ, ᱰᱟᱠᱛᱚᱨ ᱚᱲᱟᱜ ᱜᱮᱠᱚ ᱫᱟᱹᱲᱟ᱾ ᱨᱟᱱ ᱨᱟᱱ ᱞᱟᱜᱟ ᱨᱟᱱ ᱜᱚ, ᱥᱚᱸᱜᱮ ᱯᱩᱭᱥᱟᱹ ᱠᱚ ᱛᱟᱨᱟᱢᱟ᱾ ᱤᱧ ᱫᱚ ᱨᱩᱣᱟᱹ ᱵᱮᱢᱟᱨ ᱟᱡᱟᱨ ᱠᱚᱫᱚ ᱵᱮᱥ ᱠᱟᱛᱮ ᱤᱢᱟᱹᱧ ᱫᱷᱚᱨᱢᱚᱧ ᱠᱟᱹᱢᱤᱭᱟ᱾ ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ᱾ ᱢᱟᱥᱮ ᱪᱟᱹᱞᱩᱭ ᱢᱮ᱾ ᱦᱮᱸ᱾ ᱚᱠᱟᱨᱮᱢ ᱧᱟᱢ ᱞᱮᱱᱟ ᱵᱟᱹᱵᱩ ᱨᱮ, ᱰᱟᱹᱵᱩ ᱥᱩᱢᱟᱨᱟᱝ ᱢᱟᱥᱴᱚᱨ, ᱚᱞ ᱪᱤᱠᱤ ᱚᱞ ᱵᱟᱦᱟ ᱫᱚ ᱤᱧ ᱦᱟᱹᱴᱤᱧᱟᱹᱧ ᱢᱮ ᱜᱚ, ᱚᱞ ᱪᱤᱠᱤ ᱚᱞ ᱵᱟᱦᱟ ᱫᱚ᱾ ᱜᱟᱹᱭ ᱜᱩᱯᱤᱨᱤᱧ ᱧᱟᱢᱟᱞᱮ, ᱠᱟᱰᱟ ᱜᱩᱯᱤᱨᱤ ᱜᱩᱧᱩ ᱵᱚᱱᱟᱞᱮ, ᱚᱞ ᱪᱤᱠᱤ ᱚᱞ ᱵᱩᱦᱤ ᱫᱚ ᱟᱲᱟᱜ ᱠᱟᱜ ᱢᱮ ᱟᱨ ᱵᱮᱝᱜᱚᱞ ᱩᱰᱤᱥᱟ ᱨᱮ᱾ ᱤᱧ ᱜᱮ ᱥᱤᱸᱜᱟᱹᱧ ᱱᱟᱜᱚ, ᱚᱞ ᱛᱤᱧ ᱫᱚ ᱵᱟᱭ ᱜᱚᱡᱟᱞᱮᱱ, ᱪᱮᱠᱟᱛᱮ ᱠᱚ ᱛᱤᱸᱜᱩ ᱟᱠᱟᱫᱤᱧ ᱪᱷᱚᱠᱚ ᱪᱩᱠᱤ ᱜᱩᱞᱟᱹ ᱜᱟᱰᱟ ᱜᱷᱟᱴ ᱨᱮ᱾ ᱧᱮᱞᱤᱧ ᱧᱮᱞᱤᱧ ᱠᱟᱱᱟ ᱠᱚ, ᱩᱫᱩᱜ ᱟᱹᱛᱤᱧᱟ ᱢᱟᱨᱟᱝ᱾ ᱯᱟᱲᱟ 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 ᱠᱚᱸᱠᱟᱭᱮᱱᱤ, ᱵᱚᱱᱟ ᱵᱚᱱᱟ ᱱᱩᱞᱤ ᱫᱟ ᱵᱟᱨᱚ ᱵᱟᱨᱚ ᱥᱮᱛᱮᱧᱚᱜ ᱠᱟᱱ᱾ ᱚᱦᱚᱨᱮ ᱜᱚᱨᱩᱠᱱᱟᱛᱷ ᱯᱚᱱᱰᱤᱛ ᱚᱞ ᱟᱠᱟᱱ᱾ ᱩᱞᱩ ᱟᱲᱵᱟ ᱵᱟᱨᱟᱲ ᱵᱟᱨᱟᱲ ᱩᱞᱤ ᱫᱟ ᱥᱟᱨᱟᱲ ᱜᱚᱫᱚᱜ ᱠᱟᱱ᱾ ᱯᱟᱲᱟ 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 ᱠᱤᱭᱟᱹᱧ, ᱵᱚᱱᱟᱱ ᱵᱚᱱᱟᱱ ᱛᱤᱜᱤ ᱧᱟᱢ ᱠᱮᱫ, ᱩᱞᱩ ᱵᱤᱞᱤ ᱟᱢᱲᱟ ᱩᱫᱚ᱾ ᱡᱚᱢᱚ ᱠᱤᱭᱟᱹᱧ ᱮᱠᱮᱱ ᱴᱚᱴᱮ ᱜᱚ, ᱪᱮᱠᱟᱛᱮ ᱜᱚ ᱢᱚᱪᱟ ᱪᱚᱠᱚᱡ ᱪᱚᱠᱚᱡᱮᱫ, ᱩᱛᱤ ᱥᱩᱛᱤ ᱪᱚᱠᱚᱡ ᱟᱸᱜᱚᱭᱮᱱᱟ ᱢᱚᱪᱟ ᱛᱤᱧ᱾ ᱡᱚᱦᱟᱨ ᱡᱚᱦᱟᱨ ᱢᱟᱨᱟᱝ ᱵᱩᱨᱩ ᱦᱤᱨᱞᱟᱹ, ᱡᱚᱦᱟᱨ ᱡᱚᱦᱟᱨ ᱨᱚᱜᱷᱩᱱᱟᱛᱷ ᱢᱩᱨᱢᱩ, ᱡᱚᱦᱟᱨ ᱡᱚᱦᱟᱨ ᱨᱚᱜᱷᱩᱱᱟᱛᱷ ᱢᱩᱨᱢᱩ, ᱦᱤᱨᱞᱟᱹ, ᱦᱤᱨᱞᱟᱹ, ᱦᱤᱨᱞᱟᱹ᱾ ᱢᱟᱥᱮ ᱪᱚᱞᱚ᱾ ᱱᱚᱜᱼᱚᱭ ᱱᱚᱝᱠᱟ ᱛᱟᱵᱚ ᱥᱮᱨᱮᱧ ᱯᱮ ᱟᱸᱡᱚᱢ ᱠᱮᱜᱼᱟ, ᱟᱹᱰᱤ ᱱᱟᱯᱟᱭ ᱥᱮᱨᱮᱧ, ᱟᱵᱚ ᱥᱟᱶᱛᱟ ᱨᱮᱭᱟᱜ ᱥᱮᱨᱮᱧ ᱜᱮ᱾ ᱟᱵᱚ ᱢᱟᱱᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱵᱤᱥᱚᱭ ᱛᱮ ᱱᱟᱜ ᱮ ᱥᱮᱨᱮᱧ ᱠᱮᱜᱼᱟ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱜ, ᱱᱤᱦᱟᱹᱛ ᱠᱚᱢᱮᱱᱴ ᱟᱛᱮ ᱞᱟᱹᱭ ᱯᱮ᱾ ᱟᱨ ᱡᱩᱫᱤ ᱯᱮ ᱠᱩᱥᱤᱭᱟᱫᱟ ᱮᱱᱠᱷᱟᱱ ᱫᱚ ᱯᱟᱱᱛᱮ ᱯᱟᱱᱛᱮ ᱟᱛᱮᱱ ᱨᱮᱦᱚᱸ ᱟᱨᱦᱚᱸ ᱡᱟᱦᱟᱸ ᱛᱟᱵᱚ ᱥᱮᱨᱮᱧ ᱠᱚ ᱢᱮᱱᱟᱜᱼᱟ, ᱱᱟᱯᱟᱭ ᱱᱟᱯᱟᱭ ᱥᱮᱨᱮᱧ ᱠᱚ, ᱚᱱᱟ ᱥᱮᱨᱮᱧ ᱠᱚ ᱱᱚᱣᱟ ᱵᱷᱤᱰᱤᱭᱳ ᱨᱮ ᱟᱹᱜᱩᱭᱟᱞᱤᱧ, ᱥᱮᱨᱮᱧ ᱦᱚᱪᱚᱭᱮᱭᱟᱵᱚ᱾ ᱟᱨ ᱚᱱᱟ ᱫᱚ ᱱᱟᱦᱟᱜ ᱟᱯᱮ ᱜᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱭ ᱥᱮᱨᱮᱧ᱾ ᱟᱹᱞᱤᱧ ᱢᱟ ᱱᱟᱦᱟᱜ ᱡᱟᱦᱟᱸ ᱛᱤᱱᱟᱹᱜ ᱞᱮ ᱡᱟᱣᱨᱟ ᱞᱮᱱᱟ, ᱟᱹᱰᱤ ᱵᱮᱥ ᱞᱮ ᱵᱩᱡᱷᱟᱹᱣ ᱠᱮᱜᱼᱟ ᱥᱮᱨᱮᱧ ᱛᱟᱭ᱾ ᱟᱨ ᱟᱹᱰᱤ ᱱᱟᱯᱟᱭ ᱜᱮ ᱥᱮᱨᱮᱧ ᱠᱮᱜᱼᱟ, ᱥᱟᱶᱛᱟ ᱨᱮᱭᱟᱜ ᱥᱮᱨᱮᱧ ᱠᱟᱱᱟ᱾ ᱱᱩᱭ ᱫᱚ ᱱᱟᱦᱟᱜ ᱯᱟᱜᱽᱞᱟᱭᱤᱡ ᱫᱚ ᱱᱟᱦᱟᱜ ᱮ ᱵᱟᱝ ᱠᱟᱱᱟ ᱛᱟᱵᱚ, ᱪᱮᱫ ᱪᱚ ᱯᱚᱨᱤᱥᱛᱷᱤᱛᱤ ᱨᱮ ᱧᱩᱨ ᱟᱛᱮ ᱱᱚᱝᱠᱟ ᱱᱟᱦᱟᱜ ᱮ ᱫᱟᱬᱟᱱ ᱠᱟᱱᱟ ᱚᱲᱟᱜ ᱚᱲᱟᱜ, ᱟᱹᱛᱩ ᱟᱹᱛᱩ᱾ ᱛᱚ ᱴᱷᱤᱠ ᱜᱮᱭᱟ, ᱟᱨ ᱡᱩᱫᱤ ᱢᱮᱱ ᱟᱠᱟᱫᱼᱟᱭ ᱱᱟᱦᱟᱜ ᱫᱷᱤᱱᱟᱹᱝ ᱨᱩᱣᱟᱹᱲ ᱦᱤᱡᱩᱜ ᱤᱧ ᱵᱚᱞᱚ ᱛᱚᱨᱟᱜᱼᱟ, ᱡᱩᱫᱤ ᱵᱚᱞᱚ ᱛᱚᱨᱟᱜᱼᱟᱭ ᱱᱟᱦᱟᱜ, ᱟᱨ ᱱᱟᱦᱟᱜ ᱚᱱᱠᱟ ᱱᱟᱯᱟᱭ ᱱᱟᱯᱟᱭ ᱵᱚᱱ ᱱᱟᱦᱟᱜ ᱥᱮᱨᱮᱧ ᱦᱚᱪᱚᱭᱟ᱾ ᱵᱷᱤᱰᱤᱭᱳ ᱟᱯᱞᱳᱰ ᱛᱟᱵᱚ ᱥᱚᱦᱮ ᱠᱷᱚᱱ ᱥᱚᱦᱮ ᱢᱩᱥᱠᱤᱞ ᱠᱟᱱᱟ, ᱢᱟᱱᱮ ᱴᱟᱣᱟᱨ ᱯᱩᱨᱟᱹ ᱯᱨᱚᱵᱞᱮᱢ ᱱᱚᱣᱟ ᱤᱞᱮᱠᱥᱚᱱ ᱢᱟᱲᱟᱝ ᱠᱷᱚᱱ, ᱤᱞᱮᱠᱥᱚᱱ ᱵᱟᱨᱥᱤᱧ ᱢᱟᱲᱟᱝ ᱠᱷᱚᱱ, ᱦᱮᱸ ᱪᱮ? Tower problem. Tower problem. ᱱᱚᱣᱟ ᱛᱤᱨᱤᱞ ᱫᱟᱨᱮ ᱦᱚᱸ ᱠᱟᱹᱢᱤ ᱨᱮ ᱵᱟᱭ ᱮᱢᱮᱜᱼᱟ᱾ ᱟᱞᱚᱯᱮ ᱢᱮᱱᱟ ᱛᱟᱵᱚᱱ᱾ ᱢᱟᱱᱮ ᱟᱨ ᱴᱟᱣᱟᱨ ᱦᱚᱸ ᱵᱟᱦᱨᱮᱢ ᱪᱟᱞᱟᱜᱼᱟ, ᱦᱟᱱᱮ 10 ᱠᱤᱞᱳᱢᱤᱴᱟᱨ ᱢᱟᱱᱮ ᱯᱟᱴᱯᱩᱨ᱾ ᱯᱟᱴᱯᱩᱨ ᱚᱸᱰᱮ ᱯᱟᱞᱮ ᱵᱟᱝ ᱨᱮᱦᱚᱸ ᱜᱷᱚᱱᱴᱟ ᱜᱟᱱᱮᱢ ᱫᱩᱲᱩᱵᱼᱟ, ᱦᱤᱡᱩᱜ ᱥᱮᱱ ᱛᱮ ᱟᱹᱰᱤ ᱜᱟᱱ ᱴᱟᱭᱤᱢ ᱞᱚᱥᱴᱚᱜᱼᱟ᱾ ᱚᱱᱟ ᱛᱮᱱᱟᱜ ᱢᱟᱱᱮ ᱨᱚᱠᱟ ᱨᱚᱠᱟ ᱵᱞᱚᱜ ᱵᱟᱹᱞᱤᱧ ᱟᱹᱜᱩ ᱫᱟᱲᱮᱭᱟᱜ ᱠᱟᱱᱟ, ᱟᱯᱞᱳᱰ ᱛᱮᱜᱮ ᱢᱤᱫ ᱫᱤᱱ ᱪᱷᱟᱲᱟ ᱢᱤᱫ ᱫᱤᱱ ᱦᱤᱡᱩᱜ ᱠᱟᱱᱟ᱾ ᱜᱚᱴᱟ ᱧᱤᱫᱟᱹ ᱜᱚᱴᱟ ᱥᱤᱧ ᱛᱚᱵᱮ ᱮᱱᱟᱝ ᱟᱯᱞᱳᱰ ᱦᱩᱭᱩᱜ ᱠᱟᱱᱟ᱾ ᱢᱟᱱᱮ ᱛᱤᱱᱟᱹᱜ ᱚᱵᱚᱥᱛᱟ ᱱᱮᱴᱣᱟᱨᱠ ᱨᱮᱭᱟᱜ᱾ ᱟᱨ ᱱᱤᱛᱚᱝ ᱫᱚ ᱪᱮᱫ ᱞᱟᱝ ᱪᱤᱠᱟᱹᱭᱟ? ᱩᱢ ᱵᱟᱲᱟ ᱦᱩᱭᱩᱜᱼᱟ᱾ ᱟᱨ ᱠᱟᱹᱢᱤ ᱠᱚ ᱯᱮᱨᱮᱡ ᱟᱠᱟᱱᱟ᱾ ᱡᱚᱢ ᱵᱟᱲᱟ᱾ ᱛᱚ ᱴᱷᱤᱠ ᱜᱮᱭᱟ, ᱪᱚᱞᱚ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱪᱮᱫ ᱠᱚ ᱪᱤᱠᱟ ᱦᱩᱭᱩᱜ ᱠᱟᱱᱟ ᱱᱟᱦᱟᱜ᱾ ᱢᱟ ᱛᱟᱞᱟᱝ ᱡᱚᱦᱟᱨ ᱧᱚᱜ ᱟᱠᱚ ᱢᱮ ᱥᱮᱛᱟᱜ ᱨᱮ᱾ ᱡᱚᱦᱟᱨ᱾ ᱪᱮᱫ ᱞᱮᱠᱟ ᱢᱮᱱᱟᱢᱟ? ᱚᱱᱠᱟ ᱜᱮ᱾ ᱵᱮᱥ ᱜᱮ ᱢᱮᱱᱟᱢᱟ ᱛᱚ? ᱵᱮᱥ ᱜᱮ᱾ ᱩᱢ ᱮᱱᱟᱢ? ᱵᱟᱝ ᱩᱢ ᱠᱟᱹᱱᱟᱹᱧ᱾ ᱩᱢᱚᱜ ᱤᱧ ᱦᱟᱸᱜ᱾ ᱱᱚᱛᱮ ᱨᱮ ᱧᱩᱛᱟᱹᱧ ᱮᱨᱟ ᱦᱩᱲᱩᱭ ᱛᱟᱥᱮ ᱟᱠᱟᱜᱼᱟ᱾ ᱪᱤᱞᱤ ᱮᱨᱟ ᱠᱟᱱᱟᱢ? ᱧᱩᱛᱟᱹᱧ ᱮᱨᱟ ᱜᱮᱛᱚ? ᱦᱳᱭ᱾ ᱨᱚᱡᱚ ᱥᱮᱴᱮᱨᱚᱜ ᱠᱟᱱ ᱫᱚ, ᱚᱱᱟ ᱵᱟᱠᱷᱨᱟ ᱦᱮᱰᱮᱡ ᱛᱤᱠᱤᱜᱼᱟ ᱯᱩᱨᱟᱹ ᱨᱮᱰᱤ᱾ ᱡᱟᱛᱨᱟ ᱱᱟᱜ ᱦᱩᱭᱩᱜ ᱫᱚ ᱛᱟᱞᱮ᱾ ᱠᱷᱟᱱ ᱯᱮᱲᱟ ᱠᱚ ᱪᱮᱫ ᱞᱮ ᱮᱢᱟ ᱠᱚᱣᱟ? ᱮ, ᱦᱤᱡᱩᱜ ᱢᱮ, ᱵᱟᱹᱵᱩ᱾ ᱮᱭ᱾ ᱟᱨ ᱱᱤᱛᱚᱝ ᱫᱚ ᱛᱟᱵᱚ ᱥᱚᱨᱜᱚᱰᱟ ᱦᱚᱥᱯᱤᱴᱟᱞ ᱞᱤᱧ ᱦᱮᱡ ᱟᱠᱟᱱᱟ᱾ ᱦᱚᱥᱯᱤᱴᱟᱞ ᱫᱚ ᱵᱟᱝᱟ, ᱠᱞᱤᱱᱤᱠ᱾ ᱟᱨ ᱤᱧ ᱜᱮ ᱛᱟᱵᱚᱱᱤᱧ ᱯᱮᱥᱮᱱᱴ ᱟᱠᱟᱱᱟ ᱱᱟᱦᱟᱜ, ᱵᱞᱟᱰ ᱠᱚᱞᱤᱧ ᱪᱮᱠ ᱞᱟᱹᱜᱤᱫ᱾ ᱟᱨ ᱟᱡ ᱫᱚ ᱵᱟᱭ ᱯᱮᱥᱮᱱᱴ ᱟᱠᱟᱱᱟ, ᱤᱧᱤᱧ ᱯᱮᱥᱮᱱᱴ ᱟᱠᱟᱱᱟ, ᱮᱱ ᱨᱮᱦᱚᱸ ᱤᱧ ᱜᱮ ᱵᱷᱤᱰᱤᱭᱳ ᱵᱮᱱᱟᱣ ᱦᱚᱪᱚᱧ ᱠᱟᱱᱟ᱾ ᱟᱨ ᱱᱚᱣᱟ ᱠᱞᱤᱱᱤᱠ ᱨᱮᱭᱟᱜ ᱧᱩᱛᱩᱢ ᱫᱚ ᱴᱩᱰᱩ ᱠᱞᱤᱱᱤᱠ, ᱥᱚᱨᱜᱚᱰᱟ ᱨᱮ ᱛᱟᱵᱚ, ᱪᱷᱚᱴᱤᱭᱟ ᱢᱚᱴᱤᱭᱟ, ᱠᱟᱹᱢᱤ ᱪᱚᱲᱟᱜ ᱞᱮᱠᱟ, ᱡᱤᱵᱚᱱ ᱵᱟᱧᱪᱟᱜ ᱞᱮᱠᱟ ᱦᱮᱸᱪᱮ᱾ ᱮᱢᱟᱨᱡᱮᱱᱥᱤ᱾ ᱮᱢᱟᱨᱡᱮᱱᱥᱤ᱾ ᱛᱚ ᱟᱹᱣᱨᱤ ᱱᱟᱦᱟᱜ, ᱱᱤᱛᱚᱝ ᱜᱮ ᱠᱷᱩᱞᱟᱹᱣᱮᱫᱼᱟ ᱠᱚ᱾ ᱟᱹᱣᱨᱤ ᱱᱟᱦᱟᱜ ᱞᱤᱧ ᱪᱮᱠᱟ, ᱱᱮᱜᱮᱴᱤᱵᱷᱚᱜ ᱠᱟᱱᱟ ᱪᱮ ᱯᱚᱡᱮᱴᱤᱵᱷᱚᱜ ᱠᱟᱱᱟ, ᱛᱟᱵᱚ ᱪᱮᱫ ᱠᱚ ᱧᱮᱞᱟᱵᱚᱱ ᱱᱟᱦᱟᱜ᱾ ᱟᱨ ᱯᱷᱟᱭᱱᱟᱞᱤ ᱛᱟᱵᱚᱱᱟ ᱵᱷᱤᱛᱤᱨ ᱛᱮᱞᱤᱧ ᱵᱚᱞᱚᱭᱮᱱᱟ᱾ ᱪᱩᱯᱩᱫ ᱢᱮ, ᱪᱩᱯᱩᱫ ᱢᱮ ᱛᱤ᱾ ᱟᱨ ᱥᱩᱭᱟᱠᱚ ᱱᱤᱛᱚᱜ ᱫᱚ᱾ ᱮᱴᱟᱜ ᱨᱮ ᱫᱚᱦᱲᱟ ᱩᱛᱩᱭ ᱢᱮ᱾ ᱟᱨ ᱠᱞᱤᱱᱤᱠ ᱥᱮᱫ ᱠᱷᱚᱱ ᱦᱮᱡ ᱟᱛᱮᱱ ᱛᱟᱵᱚ ᱢᱤᱫ ᱰᱚᱸᱰᱮᱠ ᱫᱚ ᱨᱮᱥᱴ ᱤᱫᱤ ᱧᱚᱜ ᱦᱩᱭ ᱞᱮᱱᱟ᱾ ᱟᱨ ᱩᱢ ᱵᱟᱲᱟ ᱡᱚᱢ ᱵᱟᱲᱟ ᱟᱛᱮᱱ ᱱᱟᱥᱮᱱᱟᱜ ᱨᱮᱥᱴ ᱤᱫᱤ ᱧᱚᱜ ᱦᱩᱭ ᱞᱮᱱᱟ᱾ ᱟᱨ ᱨᱟᱱ ᱠᱚ ᱮᱢ ᱟᱠᱟᱫᱼᱟ, ᱴᱮᱥᱴ ᱠᱮᱫᱼᱟ ᱞᱤᱧ ᱛᱟᱵᱚ ᱴᱟᱭᱯᱷᱚᱭᱮᱰ, ᱟᱫᱚ ᱱᱮᱜᱮᱴᱤᱵᱷ ᱜᱮᱭᱟ ᱦᱟᱸᱜ᱾ ᱴᱟᱭᱯᱷᱚᱭᱮᱰ ᱫᱚ ᱚᱱᱠᱟ ᱫᱷᱟᱨᱟᱧ ᱵᱩᱡᱷᱟᱹᱣᱮᱫᱼᱟ ᱥᱮ, ᱚᱱᱟ ᱠᱷᱟᱹᱛᱤᱨ ᱦᱟᱸᱜ ᱪᱮᱠ ᱦᱚᱪᱚ ᱠᱮᱫᱼᱟ ᱞᱤᱧ᱾ ᱟᱨ ᱱᱚᱣᱟ ᱫᱮᱥᱤ ᱠᱚ, ᱦᱳᱭ, ᱫᱮᱥᱤ ᱛᱮ ᱡᱟᱦᱟᱸ ᱞᱮᱠᱟ ᱠᱚ ᱴᱮᱥᱴᱟ, ᱚᱱᱟ ᱦᱚᱸᱞᱤᱧ ᱴᱮᱥᱴ ᱠᱮᱫᱼᱟ᱾ ᱚᱱᱟ ᱦᱚᱸ ᱛᱟᱵᱚ ᱵᱟᱭ ᱚᱰᱚᱠ ᱞᱮᱱᱟ ᱱᱟᱦᱟᱜ᱾ ᱟᱨ ᱫᱮᱥᱤ ᱮᱠᱞᱟ ᱚᱡᱷᱟ ᱵᱟᱝᱠᱷᱟᱱ ᱠᱩᱵᱨᱟᱹᱡᱽ ᱮᱠᱞᱟ ᱧᱮᱞ ᱛᱮᱫᱚ ᱵᱟᱭ ᱜᱟᱱᱚᱜᱼᱟ ᱛᱟᱵᱚ, ᱰᱟᱠᱛᱚᱨ ᱴᱷᱮᱱ ᱦᱚᱸ ᱪᱟᱞᱟᱜ ᱦᱩᱭᱩᱜ ᱜᱮᱭᱟ᱾ ᱚᱱᱟᱛᱮ ᱚᱡᱷᱟ ᱴᱷᱮᱱ ᱦᱚᱸ ᱚᱱᱮ ᱡᱟᱦᱟᱸ ᱠᱚ ᱢᱮᱱᱟ ᱛᱟᱵᱚ ᱫᱮᱥᱤ ᱛᱮ ᱟᱵᱚ ᱡᱚᱞ ᱠᱚ ᱧᱮᱞᱟ, ᱚᱱᱟ ᱦᱚᱸᱞᱤᱧ ᱧᱮᱞ ᱦᱚᱪᱚ ᱠᱮᱜᱼᱟ᱾ ᱛᱟᱨᱯᱚᱨᱮ ᱢᱚᱱᱮ ᱠᱚ ᱵᱟᱭ ᱢᱟᱱᱟᱣ ᱞᱮᱱᱛᱮ ᱟᱨᱦᱚᱸ ᱰᱚᱠᱴᱚᱨ ᱴᱷᱮᱱ ᱦᱚᱸᱞᱤᱧ ᱢᱟᱱᱮ ᱴᱮᱥᱴ ᱦᱚᱪᱚ ᱠᱮᱜᱼᱟ, ᱛᱚ ᱴᱷᱤᱠ ᱴᱷᱟᱠ ᱜᱮᱭᱟ ᱚᱱᱟ ᱠᱚᱫᱚ᱾ ᱟᱫᱚ ᱢᱮᱱᱮᱫ ᱠᱚ ᱜᱮᱥ ᱛᱮᱜᱮ ᱚᱱᱠᱟᱜ ᱠᱟᱱᱟ᱾ ᱟᱨ ᱠᱤᱪᱷᱩ ᱨᱟᱱ ᱠᱚ ᱮᱢ ᱟᱠᱟᱫᱼᱟ ᱱᱟᱦᱟᱜ᱾ ᱱᱚᱜᱼᱚᱭ ᱛᱟᱵᱚ ᱨᱤᱯᱳᱨᱴ ᱫᱚ ᱱᱮᱜᱮᱴᱤᱵᱷ ᱜᱮᱭᱟ᱾ ᱟᱨ ᱢᱟᱨᱟᱝ ᱢᱟᱨᱟᱝ ᱨᱟᱱ ᱠᱚ ᱮᱢ ᱟᱠᱟᱫᱤᱧᱟ, ᱡᱚᱢᱟᱹᱧ ᱦᱟᱸᱜ᱾ ᱪᱟᱹᱞᱩ ᱟᱠᱟᱱᱟ ᱱᱟᱦᱟᱜ ᱡᱚᱢ ᱫᱚ᱾ ᱢᱮᱱᱟᱜᱼᱟ᱾ ᱟᱨ ᱫᱟᱠᱟ ᱜᱮ ᱛᱟᱵᱚ ᱵᱟᱹᱧ ᱡᱚᱢ ᱫᱟᱲᱮᱭᱟᱜ ᱠᱟᱱᱟ᱾ ᱡᱚᱢᱮᱫ ᱠᱷᱟᱱᱤᱧ ᱯᱩᱨᱟᱹ ᱮᱴᱟᱜ ᱞᱮᱠᱟ ᱜᱤᱧ ᱵᱩᱡᱷᱟᱹᱣᱮᱫᱼᱟ, ᱜᱩᱡᱩᱜ ᱞᱮᱠᱟ᱾ ᱟᱫᱚ ᱠᱚ ᱢᱤᱛᱟᱹᱧ ᱠᱟᱱᱟ, ᱟᱨ ᱵᱟᱱᱛᱤ ᱦᱚᱸ ᱦᱩᱭᱩᱜ ᱠᱟᱱᱟ ᱥᱮ, ᱟᱨ ᱠᱚ ᱢᱤᱛᱟᱹᱧ ᱠᱟᱱᱟ ᱡᱮ ᱵᱟᱝᱟ, ᱵᱟᱹᱦᱩ ᱠᱩᱲᱤ ᱢᱟ ᱛᱟᱵᱚ ᱚᱱᱟᱜᱮ ᱫᱳᱥ ᱢᱮᱭᱟ ᱠᱚ, ᱡᱮ ᱯᱟᱪᱮᱫ ᱟᱨᱦᱚᱸ ᱟᱹᱜᱩᱭᱮᱫ ᱠᱚᱣᱟ ᱯᱮ, ᱡᱮ ᱟᱹᱜᱩᱭᱮᱫ ᱠᱚᱣᱟ ᱵᱚᱱ᱾ ᱛᱚ ᱚᱱᱠᱟ ᱠᱟᱛᱷᱟ ᱫᱚ ᱛᱟᱵᱚ ᱪᱮᱫ ᱦᱚᱸ ᱵᱟᱝᱟ, ᱚᱱᱟ ᱠᱚᱫᱚ ᱱᱟᱦᱟᱜ ᱱᱤᱛᱚᱝ ᱨᱮᱫᱚ ᱵᱟᱝᱟ᱾ ᱰᱟᱠᱴᱚᱨ ᱱᱟᱦᱟᱜ ᱥᱟᱯᱷᱟ ᱥᱟᱯᱷᱟ ᱢᱟᱱᱟ ᱟᱠᱟᱫᱼᱟᱭ᱾ ᱟᱨ ᱰᱟᱠᱴᱚᱨᱟᱜ ᱠᱟᱛᱷᱟ ᱦᱚᱸ ᱟᱸᱡᱚᱢ ᱦᱩᱭᱩᱜᱼᱟ, ᱪᱮᱫᱟᱜ ᱪᱮ ᱩᱱᱤ ᱫᱚ ᱱᱤᱡ ᱟᱢᱟᱜ ᱦᱚᱲᱢᱚ ᱧᱮᱞ ᱟᱛᱮᱱ ᱜᱮ ᱞᱟᱹᱭ ᱠᱟᱢᱟᱭ ᱡᱮ ᱵᱟᱝᱟ ᱱᱚᱝᱠᱟ ᱱᱚᱝᱠᱟ ᱢᱮᱱᱛᱮ ᱯᱨᱚᱵᱞᱮᱢ ᱢᱮᱱᱟᱜᱼᱟ ᱛᱟᱢ᱾ ᱚᱱᱠᱟ ᱜᱮ ᱛᱟᱵᱚ ᱵᱟᱹᱵᱩ ᱱᱟᱦᱟᱜ 5 ᱵᱚᱨᱥᱚ ᱟᱹᱣᱨᱤ ᱦᱩᱭᱩᱜ ᱵᱷᱳᱨ ᱫᱚ ᱱᱟᱦᱟᱜ ᱟᱨ ᱫᱚ ᱱᱟᱦᱟᱜ ᱵᱟᱵᱚᱱ ᱟᱹᱜᱩ ᱦᱟᱛᱟᱲ ᱠᱚᱣᱟ᱾ ᱚᱱᱟ ᱯᱚᱨᱮ ᱫᱚ ᱱᱟᱦᱟᱜ ᱧᱮᱞ ᱦᱩᱭᱩᱜᱼᱟ᱾ ᱱᱟᱥᱮᱱᱟᱜ ᱯᱨᱚᱵᱞᱮᱢ ᱠᱷᱟᱹᱛᱤᱨ ᱛᱟᱵᱚ ᱚᱱᱮ ᱚᱱᱠᱟ ᱱᱟᱦᱟᱜ ᱫᱤᱱ ᱠᱚ ᱵᱟᱲᱦᱟᱣ ᱟᱠᱟᱫ ᱛᱤᱧᱟᱹ ᱠᱚ᱾ ᱛᱚ ᱚᱱᱟ ᱯᱨᱚᱵᱞᱮᱢ ᱠᱚᱫᱚ ᱛᱟᱵᱚ ᱪᱮᱫ ᱦᱚᱸ ᱵᱟᱹᱪᱩᱜᱼᱟ᱾ ᱛᱟᱦᱞᱮ ᱱᱟᱥᱮᱱᱟᱜ ᱱᱟᱦᱟᱜ ᱦᱚᱲᱢᱚ ᱯᱨᱚᱵᱞᱮᱢ ᱜᱮ ᱢᱮᱱᱟᱜᱼᱟ, ᱜᱮᱥ ᱡᱟᱦᱟᱸ ᱠᱚ ᱢᱮᱱᱟ ᱚᱱᱟ᱾ ᱛᱚ ᱢᱮᱰᱤᱥᱤᱱ ᱠᱚ ᱱᱟᱦᱟᱜ ᱡᱚᱢ ᱞᱮᱠᱷᱟᱱᱤᱧ ᱴᱷᱤᱠᱚᱜ ᱟᱹᱧ ᱱᱟᱦᱟᱜ᱾ ᱫᱟᱠᱟ ᱜᱮ ᱵᱟᱹᱧ ᱡᱚᱢ ᱫᱟᱲᱮᱭᱟᱜ ᱠᱟᱱᱟ, ᱚᱱᱟ ᱛᱮ ᱛᱟᱵᱚ ᱫᱟᱲᱮ ᱜᱮ ᱵᱟᱹᱧ ᱵᱩᱡᱷᱟᱹᱣᱮᱫᱼᱟ ᱟᱨ ᱮᱠᱴᱤᱵᱷ ᱦᱚᱸ ᱵᱟᱹᱧ ᱵᱩᱡᱷᱟᱹᱣᱮᱫᱼᱟ ᱟᱨ ᱪᱮᱦᱨᱟ ᱠᱚᱦᱚᱸ ᱵᱚᱫᱚᱞ ᱟᱠᱟᱱᱟ᱾ ᱟᱫᱚ ᱪᱮᱫ ᱦᱚᱸ ᱵᱟᱝ ᱠᱟᱱᱟ, ᱞᱚᱜᱚᱱ ᱱᱟᱦᱟᱜ ᱢᱮᱰᱤᱥᱤᱱ ᱠᱚ ᱡᱚᱢ ᱞᱮᱠᱷᱟᱱ ᱴᱷᱤᱠᱚᱜ ᱟᱹᱧ ᱱᱟᱦᱟᱜ᱾ ᱟᱨ ᱛᱟᱵᱚ ᱟᱫᱷᱟ ᱦᱚᱲ ᱚᱱᱠᱟ ᱢᱮᱱᱟᱜ ᱵᱚᱱᱟ, ᱚᱡᱷᱟ ᱠᱚᱴᱷᱮᱱ ᱜᱮ ᱵᱚᱸᱜᱟ ᱦᱚᱪᱚᱭᱟᱠᱚ, ᱵᱩᱨᱩ ᱦᱚᱪᱚᱭᱟᱠᱚ, ᱫᱚᱥ ᱠᱚᱜᱮ, ᱢᱟᱱᱮ ᱡᱟᱦᱟᱸᱭ ᱢᱤᱫ ᱦᱚᱲ ᱨᱩᱣᱟᱹᱜ ᱨᱮᱦᱚᱸᱭ ᱚᱡᱷᱟ ᱴᱷᱮᱱ ᱜᱮ ᱯᱨᱟᱭ ᱯᱷᱳᱠᱚᱥ ᱟᱠᱚ ᱡᱮ ᱰᱟᱹᱱ ᱡᱩᱜᱽᱱᱤ ᱜᱮ, ᱰᱟᱹᱱ ᱵᱷᱩᱛ ᱜᱮ ᱰᱷᱮᱨ ᱠᱚ ᱧᱮᱞ ᱧᱟᱢ ᱠᱚᱣᱟ᱾ ᱛᱚ ᱚᱱᱠᱟ ᱦᱚᱸ ᱦᱩᱭᱩᱜ ᱠᱟᱱ ᱜᱮᱭᱟ ᱛᱟᱵᱚ, ᱚᱱᱠᱟ ᱚᱱᱠᱟᱛᱮ ᱦᱚᱲ ᱦᱚᱸᱠᱚ ᱜᱚᱡ ᱦᱚᱪᱚᱭᱮᱫ ᱠᱚᱜᱮᱭᱟ ᱚᱱᱟ ᱵᱷᱚᱨᱥᱟ ᱛᱮ᱾ ᱛᱚ ᱛᱟᱵᱚ ᱱᱚᱛᱮ ᱯᱷᱟᱥᱴ ᱫᱚ ᱟᱹᱞᱤᱧ ᱢᱮᱱ ᱦᱤᱥᱟᱹᱵ ᱛᱮᱫᱚ ᱰᱚᱠᱴᱚᱨ ᱴᱷᱮᱱ ᱥᱮᱱᱚᱜ ᱢᱟ᱾ ᱰᱚᱠᱴᱚᱨ ᱢᱟ ᱡᱚᱛᱚᱣᱟᱜ ᱠᱚ ᱴᱷᱤᱠᱟᱹᱭ ᱜᱮᱭᱟ, ᱢᱟᱨᱟᱝ ᱢᱟᱨᱟᱝ ᱵᱮᱥ, ᱢᱟᱨᱟᱝ ᱢᱟᱨᱟᱝ ᱟᱡᱟᱨ ᱵᱮᱢᱟᱨ ᱠᱚ ᱴᱷᱤᱠᱟᱹᱭᱮᱫ ᱛᱮᱠᱚ ᱨᱟᱱᱮᱫ ᱛᱮᱠᱚ ᱵᱮᱥᱮᱫ ᱠᱚᱜᱮᱭᱟ ᱠᱚ᱾ ᱛᱚ ᱰᱚᱠᱴᱚᱨ ᱴᱷᱮᱱ ᱡᱩᱫᱤ ᱵᱟᱭ ᱥᱟᱠᱥᱮᱥᱚᱜᱼᱟ, ᱮᱱᱠᱷᱟᱱ ᱫᱚ ᱟᱦᱟᱨᱮ ᱵᱟᱦᱟᱨᱮ ᱡᱟᱦᱟᱸ ᱠᱚ ᱢᱮᱱᱮᱫᱼᱟ ᱵᱚᱱ ᱦᱟᱸᱜ, ᱚᱡᱷᱟ ᱠᱚ, ᱫᱮᱥᱤ ᱨᱟᱱ ᱠᱚ, ᱚᱱᱟ ᱠᱚ ᱧᱮᱞ ᱢᱟ ᱛᱟᱵᱚ᱾ ᱟᱨ ᱢᱤᱫ ᱰᱚᱠᱴᱚᱨ ᱮᱠᱞᱟ ᱛᱮᱦᱚᱸ ᱱᱮᱛᱟᱨ ᱫᱚ ᱵᱟᱭ ᱵᱮᱵᱮᱥ ᱠᱟᱱᱟ, ᱟᱨ ᱚᱡᱷᱟ ᱜᱩᱬᱤᱭᱟᱹ ᱠᱚ ᱤᱫᱤ ᱛᱮᱦᱚᱸ ᱵᱟᱭ ᱵᱮᱵᱮᱥ ᱠᱟᱱᱟ᱾ ᱜᱚᱴᱟ ᱯᱟᱥᱴᱟ ᱜᱮ ᱧᱮᱞ ᱞᱮᱱ ᱮᱱᱟᱝ ᱱᱮᱛᱟᱨᱟᱜ ᱡᱤᱵᱚᱱ ᱫᱚ ᱵᱟᱧᱪᱟᱣ ᱫᱟᱲᱮᱭᱟᱜᱼᱟ᱾ ᱟᱫᱷᱟ ᱫᱚ ᱛᱟᱵᱚ ᱵᱟᱠᱚ ᱵᱤᱥᱣᱟᱥᱚᱜᱼᱟ ᱱᱚᱣᱟ ᱚᱡᱷᱟ ᱫᱮᱥᱤ ᱨᱟᱱ ᱢᱩᱨᱜᱟᱹᱱ ᱫᱚ᱾ ᱟᱨ ᱚᱱᱠᱟ ᱫᱚ ᱛᱟᱵᱚ ᱵᱟᱝᱟ, ᱜᱚᱴᱟ ᱯᱟᱥᱴᱟ ᱜᱮ ᱡᱤᱵᱚᱱ ᱞᱟᱹᱜᱤᱫ ᱫᱚ ᱚᱡᱷᱟ ᱦᱚᱸ ᱫᱮᱥᱤ ᱨᱟᱱ ᱢᱩᱨᱜᱟᱹᱱ ᱦᱚᱸ ᱵᱤᱥᱣᱟᱥ ᱫᱚ ᱫᱚᱨᱠᱟᱨ ᱜᱮ᱾ ᱟᱨ ᱱᱤᱛᱚᱜ ᱛᱟᱵᱚ ᱡᱟᱹᱥᱛᱤ ᱠᱟᱛᱮ ᱢᱟᱨᱟᱝ ᱢᱟᱨᱟᱝ ᱟᱡᱟᱨ ᱠᱚᱨᱮ ᱦᱚᱸ ᱫᱮᱥᱤ ᱨᱟᱱ ᱟᱹᱰᱤ ᱜᱮ ᱠᱟᱹᱢᱤᱭᱮᱫ ᱛᱮ ᱦᱚᱲ ᱦᱚᱸ ᱵᱮᱥᱚᱜ ᱠᱟᱱ ᱜᱮᱭᱟ ᱠᱚ᱾ ᱛᱚ ᱴᱷᱤᱠ ᱜᱮᱭᱟ, ᱚᱱᱮ ᱚᱱᱠᱟ ᱯᱨᱚᱵᱞᱮᱢ ᱛᱟᱵᱚ, ᱱᱟᱥᱮᱱᱟᱜ ᱠᱟᱹᱡ ᱰᱮᱢᱮᱡᱽ ᱧᱚᱜ ᱨᱮ ᱢᱤᱱᱟᱹᱧᱟ᱾ ᱟᱫᱚ ᱱᱟᱦᱟᱜ ᱟᱹᱰᱤ ᱞᱚᱜᱚᱱ ᱦᱟᱸᱜ ᱤᱧ ᱵᱮᱥᱚᱜᱼᱟ᱾